ᱡᱚᱛᱚ ᱤᱥᱤᱱ ᱵᱟᱥᱟᱝ ᱠᱚᱫᱚ ᱦᱩᱭ ᱠᱟᱱᱟ᱾ ᱟᱨ ᱤᱧᱟᱹᱜ ᱠᱟᱹᱡ ᱛᱚᱱᱴᱤ ᱵᱟᱹᱭᱥᱟᱹᱣ ᱠᱟᱱᱟ, ᱛᱚ ᱚᱱᱟ ᱪᱤᱠᱟᱹᱛᱮ ᱵᱷᱞᱚᱜᱤᱝ ᱵᱟᱹᱧ ᱵᱮᱱᱟᱣᱮᱫ ᱛᱟᱦᱮᱱ᱾ ᱟᱨ ᱟᱸᱡᱚᱢ ᱫᱟᱲᱮᱭᱟᱜ ᱠᱟᱱ ᱜᱮᱭᱟ ᱯᱮ, ᱨᱚᱲ ᱠᱚᱫᱚ ᱯᱮ ᱴᱷᱤᱠᱟᱹ ᱫᱟᱲᱮᱭᱟᱜ ᱠᱟᱱ ᱜᱮᱭᱟ ᱠᱤ ᱛᱤᱱᱟᱹᱜ ᱟᱸᱴ ᱵᱟᱹᱭᱥᱟᱹᱣ ᱠᱟᱱ ᱛᱟᱦᱮᱱ᱾ ᱛᱚ ᱪᱚᱞᱚ ᱱᱤᱝᱠᱟᱹ ᱛᱮᱜᱮ ᱵᱚᱱ ᱥᱴᱟᱨᱴ ᱞᱮᱜᱮ ᱵᱷᱞᱚᱜᱤᱝ᱾ ᱟᱨ ᱵᱷᱤᱰᱤᱭᱳ ᱟᱯᱞᱳᱰ ᱢᱟ ᱵᱟᱵᱚ ᱵᱟᱹᱜᱤ ᱫᱟᱲᱮᱭᱟᱜᱼᱟ, ᱪᱮᱫᱟᱜ ᱥᱮ ᱵᱚᱱ ᱢᱚᱱᱮ ᱠᱟᱜᱼᱟ ᱠᱤ ᱰᱮᱞᱤ ᱢᱤᱫᱴᱟᱝ ᱵᱷᱤᱰᱤᱭᱳ ᱱᱤᱦᱟᱹᱛᱤ ᱟᱯᱞᱳᱰ ᱜᱮᱭᱟ᱾ ᱛᱚ ᱚᱱᱟ ᱦᱤᱥᱟᱹᱵ ᱛᱮ ᱵᱷᱤᱰᱤᱭᱳ ᱵᱮᱱᱟᱣ ᱤᱧ ᱥᱴᱟᱨᱴ ᱜᱚᱫ ᱠᱮᱫ ᱛᱟᱵᱚᱱᱟ᱾ ᱟᱨ ᱱᱤᱛᱚᱜ ᱫᱚ ᱵᱤᱴᱤ ᱟᱡ ᱵᱟᱵᱟ ᱫᱚ ᱡᱚᱢ ᱮᱢ ᱦᱩᱭ ᱠᱟᱱᱟ, ᱩᱱᱤ ᱫᱚᱭ ᱡᱚᱢᱮᱜᱼᱟᱭ᱾ ᱟᱨ ᱟᱵᱚ ᱫᱚ ᱠᱟᱹᱡ ᱦᱩᱲᱩ ᱵᱚᱱ ᱦᱮᱰᱮᱡᱟ᱾ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱣᱟ ᱦᱟᱸᱰᱟ ᱨᱮ ᱱᱟᱦᱟᱜ ᱢᱤᱫ ᱦᱟᱸᱰᱟ ᱱᱟᱦᱟᱜ ᱛᱤᱠᱤ ᱦᱮᱰᱮᱡ ᱦᱩᱭᱩᱜ ᱞᱟᱹᱜᱤᱫ ᱦᱩᱲᱩ ᱠᱚ᱾ ᱛᱤᱠᱤᱧ ᱞᱟᱹᱭᱮᱜᱼᱟ, ᱦᱮᱰᱮᱡᱟᱵᱚᱱ ᱢᱟᱲᱟᱝ, ᱛᱚ ᱯᱷᱤᱨ ᱦᱟᱸᱰᱟ ᱚᱸᱰᱮ ᱵᱟᱹᱭᱥᱟᱹᱣ ᱠᱟᱱ ᱛᱟᱵᱚᱱᱟ ᱱᱟᱦᱟᱜ᱾ ᱟᱨ ᱚᱱᱛᱮ ᱨᱮ ᱱᱟᱦᱟᱜ ᱦᱩᱲᱩ ᱵᱩᱨᱟᱹᱧ ᱫᱚᱦᱚ ᱟᱠᱟᱜᱼᱟ᱾ ᱟᱫᱚ ᱚᱱᱟᱜᱮ ᱱᱤᱛᱚᱜ ᱫᱚ ᱫᱟᱜ ᱫᱚ ᱞᱚᱞᱚ ᱴᱷᱤᱠ ᱠᱟᱱ ᱛᱟᱵᱚᱱᱟ, ᱱᱚᱜᱼᱚᱭ ᱯᱩᱨᱟᱹ ᱫᱷᱩᱣᱟᱹᱜ ᱠᱟᱱᱟ ᱚᱱᱮ ᱥᱚᱠᱛᱚ ᱛᱮ᱾ ᱛᱚ ᱱᱤᱛᱚᱜ ᱫᱚ ᱱᱟᱦᱟᱜ ᱚᱸᱰᱮ ᱜᱮ ᱦᱩᱲᱩ ᱠᱚᱵᱚᱱ ᱥᱚᱝ ᱧᱚᱜᱟᱜᱼᱟ, ᱥᱚᱝ ᱧᱚᱜᱟᱜᱼᱟ ᱵᱚᱱ, ᱫᱩᱞ ᱧᱚᱜᱟᱜᱼᱟ ᱵᱚᱱ᱾ ᱛᱟᱨᱯᱚᱨᱮ ᱵᱷᱟᱵᱽ ᱵᱟᱲᱟ ᱞᱮᱱᱠᱷᱟᱱ ᱫᱚ ᱟᱫᱚ ᱰᱟᱹᱝᱨᱤ ᱠᱚ ᱤᱫᱤ ᱦᱚᱴᱚ ᱵᱟᱲᱟ ᱠᱟᱛᱮ, ᱩᱢ ᱵᱟᱲᱟ ᱠᱟᱛᱮ ᱡᱚᱢ ᱵᱟᱲᱟ ᱦᱩᱭᱩᱜᱼᱟ ᱟᱵᱚ ᱦᱚᱸ᱾ ᱟᱨ ᱴᱷᱟᱱᱰᱟ ᱛᱮ ᱵᱮᱥ ᱵᱟᱹᱧ ᱵᱩᱡᱷᱟᱹᱣᱮᱫᱼᱟ ᱤᱧ ᱫᱚ, ᱯᱩᱨᱟᱹ ᱛᱚᱱᱴᱤ ᱠᱚ ᱪᱮᱫ ᱞᱮᱠᱟᱧ ᱵᱩᱡᱷᱟᱹᱣᱮᱫᱼᱟ ᱨᱚᱲ ᱦᱚᱸ᱾ ᱛᱚ ᱮᱱᱛᱮ ᱨᱮᱦᱚᱸ ᱛᱚ ᱟᱯᱮ ᱠᱚ ᱥᱟᱞᱟᱜ ᱡᱚᱲᱟᱣ ᱛᱟᱦᱮᱱ ᱞᱟᱹᱜᱤᱫ ᱢᱟ ᱵᱷᱞᱚᱜᱤᱝ ᱢᱟ ᱵᱮᱱᱟᱣ ᱦᱩᱭᱩᱜ ᱜᱮᱭᱟ᱾ ᱛᱚ ᱪᱚᱞᱚ ᱢᱟᱲᱟᱝ ᱦᱩᱲᱩ ᱜᱮᱵᱚᱱ ᱚᱱᱟ ᱦᱟᱸᱰᱟ ᱨᱮᱵᱚᱱ ᱥᱚᱝ ᱞᱮᱜᱮ᱾ ᱵᱟᱹᱭ ᱵᱟᱹᱭ ᱛᱮ ᱱᱟᱦᱟᱜ ᱯᱮᱴᱮ ᱜᱚᱫ ᱠᱟᱜ ᱱᱟᱦᱟᱜ᱾ ᱞᱟᱹᱭ ᱢᱮᱭᱟ᱾ ᱦᱩᱲᱩ ᱵᱚᱱ ᱥᱚᱝ ᱦᱩᱭ ᱠᱟᱜᱼᱟ, ᱟᱫᱚ ᱱᱚᱣᱟ ᱜᱮ ᱵᱷᱟᱯ ᱨᱟᱠᱟᱵ ᱜᱚᱫ ᱞᱮᱱᱠᱷᱟᱱ ᱜᱮ ᱦᱩᱭᱮᱱ ᱛᱟᱵᱚᱱᱟ᱾ ᱟᱨ ᱥᱮᱸᱜᱮᱞ ᱜᱮ ᱠᱟᱹᱡ ᱦᱩᱫ ᱦᱩᱫ ᱵᱚᱱ ᱡᱩᱞᱟᱜ ᱠᱷᱟᱱ ᱜᱮ ᱛᱚ ᱦᱩᱭ ᱜᱚᱫᱚᱜ ᱛᱟᱵᱚᱱᱟ᱾ ᱱᱚᱜᱼᱚ ᱱᱟ ᱠᱚ᱾ ᱛᱚ ᱵᱟᱝ ᱤᱭᱟᱹ ᱦᱩᱲᱩ ᱨᱮ᱾ ᱯᱷᱚᱨᱢ ᱯᱷᱤᱞᱟᱯ ᱟᱨ ᱠᱚᱞᱮᱡᱽ ᱨᱮᱱᱟᱜ᱾ ᱪᱮᱫ ᱭᱟ? ᱱᱤᱛᱚᱜ ᱫᱚ ᱫᱩᱲᱩᱵ ᱵᱟᱲᱟ ᱦᱩᱭ ᱠᱟᱱᱟ᱾ ᱦᱟᱯᱮ, ᱵᱮᱥ ᱦᱚᱸ ᱵᱟᱭ ᱵᱩᱡᱷᱟᱹᱜ ᱠᱟᱱᱟ ᱥᱮ, ᱡᱩᱱᱴᱩ ᱡᱩᱱᱴᱩ ᱨᱟᱵᱟᱝ ᱨᱟᱵᱟᱝ ᱵᱩᱡᱷᱟᱹᱜ ᱠᱟᱱ ᱠᱷᱟᱱ ᱫᱚ ᱵᱟᱦᱨᱮ ᱥᱮᱱ ᱨᱮ ᱠᱟᱹᱡ ᱡᱮᱰᱮᱨ ᱵᱟᱲᱟ ᱦᱩᱭᱩᱜ ᱠᱟᱱᱟ ᱥᱤᱛᱩᱝ ᱠᱚᱨᱮ᱾ ᱟᱨ ᱟᱯᱮ ᱠᱚ ᱥᱮᱱ ᱫᱚ ᱨᱟᱵᱟᱝ ᱮᱜᱼᱟᱭ ᱥᱮ ᱵᱟᱝᱟ, ᱤᱱᱟᱹ ᱠᱚᱦᱚᱸ ᱵᱟᱯᱮ ᱠᱚᱢᱮᱱᱴ ᱵᱟᱲᱟᱭᱮᱜᱼᱟ, ᱵᱟᱯᱮ ᱞᱟᱹᱭ ᱵᱟᱲᱟᱭᱮᱜᱼᱟ, ᱵᱟᱞᱮ ᱵᱟᱰᱟᱭ ᱫᱟᱲᱮᱭᱟᱜ ᱠᱟᱱᱟ᱾ ᱯᱟᱞᱮᱱ ᱪᱚᱝ ᱵᱟᱦᱨᱮ ᱫᱤᱥᱚᱢ ᱠᱚᱨᱮ ᱢᱮᱱᱟᱜ ᱯᱮᱭᱟ, ᱚᱱᱛᱮ ᱫᱚ ᱵᱟᱭ ᱨᱟᱵᱟᱝ ᱮᱫ ᱠᱷᱟᱱᱮ, ᱩᱫᱽᱜᱟᱹᱨ ᱟᱯᱮ ᱠᱟᱱ ᱠᱷᱟᱱ᱾ ᱫᱤᱞᱞᱤ ᱠᱚᱨᱮ ᱢᱟ ᱯᱚᱞᱩᱥᱚᱱ ᱛᱮ ᱯᱩᱨᱟᱹ ᱥᱚᱠᱛᱚ ᱤᱭᱟᱹ ᱜᱮ, ᱫᱷᱩᱣᱟᱹ ᱜᱮ ᱧᱮᱞᱚᱜ ᱠᱟᱱ ᱛᱟᱠᱚᱣᱟ, ᱪᱮ ᱱᱤᱭᱩᱡᱽ ᱠᱚᱨᱮ ᱫᱮᱠᱷᱟᱣ ᱵᱟᱲᱟᱭᱮᱫᱼᱟ᱾ ᱚᱸᱰᱮ ᱟᱹᱨᱩᱵᱚᱜ ᱪᱟᱞᱟᱣ ᱛᱚ ᱱᱟᱥᱛᱟ ᱦᱩᱭ ᱠᱟᱱᱟᱭ᱾ ᱦᱮᱸ, ᱦᱚᱯᱚᱱ ᱜᱮᱫᱟ᱾ ᱟᱯᱮ ᱵᱟᱝ ᱛᱩᱫ ᱫᱟᱜ ᱞᱚᱞᱚ ᱞᱮᱜᱮ, ᱦᱮᱸ? ᱨᱮᱭᱟᱲ ᱫᱟᱜ ᱛᱮᱫᱚᱢ ᱛᱷᱟᱨ ᱛᱷᱟᱨᱟᱜᱼᱟ᱾ ᱫᱟᱜ ᱞᱚᱞᱚ, ᱫᱟᱜ ᱞᱚᱞᱚ᱾ ᱦᱟᱯᱮ ᱛᱩᱫ ᱢᱮᱭᱟ ᱦᱮᱸ᱾ ᱚᱱᱮ ᱡᱟᱹᱨᱤ᱾ ᱟᱯᱮ ᱥᱟᱸᱜᱮ ᱥᱟᱝ ᱫᱚ ᱟᱡ ᱫᱚ ᱥᱟᱸᱜᱮ ᱥᱟᱝ᱾ ᱱᱚᱜᱼᱚᱭ ᱫᱷᱩᱣᱟᱹ ᱩᱰᱩᱠ ᱫᱚ ᱮᱦᱚᱵ ᱟᱠᱟᱱ ᱛᱟᱵᱚᱱᱟ ᱯᱩᱨᱟᱹ ᱱᱚᱝᱠᱟ ᱛᱮ ᱜᱚᱴᱟ ᱫᱷᱩᱣᱟᱹ ᱞᱮᱱᱠᱷᱟᱱ ᱜᱮ ᱟᱫᱚ ᱫᱟᱜ ᱵᱚᱱ ᱫᱩᱞᱟᱜᱼᱟ ᱵᱚᱱ᱾ ᱵᱟᱥ, ᱦᱩᱭᱮᱱ ᱛᱟᱵᱚᱱᱟ ᱦᱩᱲᱩ ᱦᱮᱰᱮᱡ᱾ ᱛᱚ ᱵᱤᱴᱤ ᱟᱡ ᱵᱟᱵᱟᱧ ᱛᱟᱺᱜᱤ ᱠᱟᱫᱮᱭᱟ, ᱤᱱᱟᱹᱜ ᱛᱮ ᱱᱟᱦᱟᱜ ᱦᱮᱰᱮᱡ ᱡᱟᱣᱨᱟᱜ ᱠᱟᱱᱟ᱾ ᱟᱨ ᱰᱟᱹᱝᱨᱤ ᱤᱫᱤ ᱦᱚᱴᱚ ᱪᱟᱞᱟᱣ ᱮᱱᱟᱭ, ᱪᱮᱫᱟᱜ ᱥᱮ ᱱᱚᱣᱟ ᱛᱟᱺᱜᱤ ᱵᱟᱲᱟ ᱛᱮᱢᱟ ᱟᱹᱰᱤ ᱜᱷᱟᱹᱲᱤᱡᱚᱜ ᱠᱟᱱᱟ᱾ ᱚᱱᱟ ᱪᱤᱠᱟᱹ ᱟᱡ ᱫᱚ ᱪᱟᱞᱟᱣ ᱮᱱᱟ, ᱤᱫᱤ ᱦᱚᱴᱚ ᱠᱟᱜ ᱠᱤᱱᱟᱹ᱾ ᱟᱫᱚ ᱱᱚᱣᱟ ᱯᱩᱨᱟᱹ ᱜᱚᱴᱟ ᱵᱷᱟᱯ ᱞᱮᱱᱠᱷᱟᱱ ᱟᱫᱚ ᱫᱟᱜ ᱱᱟᱦᱟᱜ ᱤᱧ ᱫᱩᱞᱟᱜᱼᱟ, ᱢᱟᱱᱮ ᱟᱬᱜᱚ ᱟᱛᱮ᱾ ᱵᱟᱠᱷᱟᱱ ᱪᱩᱞᱦᱟᱹ ᱨᱮ ᱛᱟᱦᱮᱱ ᱠᱷᱟᱱ ᱫᱚ ᱞᱚᱞᱚ ᱛᱮᱜᱮ ᱤᱭᱟᱹ ᱪᱟᱵᱟᱜᱼᱟ ᱱᱟᱦᱟᱜ, ᱪᱮᱫ ᱠᱚ ᱫᱟᱠᱟ ᱪᱟᱵᱟᱜᱼᱟ᱾ ᱛᱚ ᱚᱱᱮ ᱚᱱᱛᱮ ᱨᱮ ᱱᱟᱦᱟᱜ ᱤᱧ ᱪᱚᱸᱫᱟ ᱟᱠᱟᱫ ᱛᱟᱵᱚᱱᱟ ᱦᱩᱲᱩ᱾ ᱟᱨ ᱤᱧ ᱫᱚ ᱨᱟᱪᱟ ᱥᱮᱱ ᱨᱮ ᱢᱤᱱᱟᱹᱧᱟ ᱱᱤᱛᱚᱜ ᱫᱚ᱾ ᱟᱨ ᱨᱩᱣᱟᱹ ᱛᱮ ᱱᱚᱝᱠᱟᱧ ᱧᱮᱞᱚᱜ ᱠᱟᱱᱟ ᱥᱮ, ᱱᱚᱝᱠᱟᱧ ᱵᱩᱡᱷᱟᱹᱜ, ᱢᱟᱱᱮ ᱧᱮᱞ ᱫᱚ ᱫᱤᱱ ᱜᱮ ᱥᱚᱢᱟᱱ ᱜᱤᱧ ᱧᱮᱞᱚᱜᱼᱟ, ᱨᱩᱣᱟᱹ ᱦᱟᱛᱮ ᱦᱚᱸ ᱨᱩᱣᱟᱹ ᱜᱮ ᱞᱮᱠᱟ, ᱵᱟᱝ ᱨᱩᱣᱟᱹ ᱦᱟᱛᱮ ᱦᱚᱸ ᱵᱟᱝ ᱨᱩᱣᱟᱹ ᱜᱮ ᱞᱮᱠᱟ ᱜᱮ᱾ ᱡᱷᱟᱯᱲᱟ ᱡᱷᱩᱯᱲᱩ ᱜᱮ ᱟᱵᱚ ᱫᱚᱵᱚᱱ ᱛᱟᱦᱮᱱᱟ ᱵᱚᱱ ᱯᱩᱨᱵᱩᱫᱟᱹ ᱞᱮᱠᱟ᱾ ᱛᱮᱦᱮᱧ ᱫᱚ ᱜᱚᱥᱚ ᱜᱚᱥᱚᱧ ᱵᱩᱡᱷᱟᱹᱣᱮᱫ ᱛᱮ ᱤᱧ ᱛᱮᱜᱮ ᱵᱷᱟᱹᱵᱤ ᱤᱧ ᱯᱟᱞᱮᱱ ᱟᱹᱰᱤ ᱡᱳᱨ ᱜᱤᱧ ᱜᱚᱥᱚ ᱜᱤᱧ ᱧᱮᱞᱚᱜ ᱠᱟᱱᱟ᱾ ᱟᱫᱚ ᱱᱤᱛᱚᱜ ᱦᱟᱯᱮ ᱵᱤᱴᱤ ᱟᱡ ᱵᱟᱵᱟ ᱜᱤᱧ ᱛᱟᱺᱜᱤ ᱠᱟᱫᱟ, ᱛᱤᱱᱨᱮ ᱦᱤᱡᱩᱜ ᱠᱟᱱᱟᱭ ᱱᱟᱦᱟᱜ᱾ ᱠᱷᱟᱹᱞᱤ ᱜᱚᱴᱟ ᱵᱷᱟᱯ ᱯᱩᱨᱟᱹᱣ ᱟᱠᱟᱱ ᱛᱟᱵᱚᱱᱟ᱾ ᱟᱫᱚ ᱱᱤᱛᱚᱜ ᱫᱚ ᱱᱚᱣᱟ ᱨᱮᱫᱚ ᱫᱟᱜ ᱵᱚᱱ ᱫᱩᱞᱟᱜᱼᱟ ᱵᱚᱱ᱾ ᱵᱮᱥ ᱦᱚᱸ ᱵᱟᱭ ᱵᱩᱡᱷᱟᱹᱜ ᱠᱟᱱᱟ ᱴᱷᱟᱱᱰᱟ ᱛᱮ, ᱚᱱᱟ ᱪᱤᱠᱟᱹ ᱚᱱᱟ ᱟᱹᱲᱩ ᱠᱚ ᱵᱮᱸᱜᱟᱲ ᱠᱚᱜᱮᱧ ᱨᱟᱯᱟᱜ ᱧᱚᱜ ᱟᱵᱚᱱᱟ᱾ ᱩᱛᱩᱣᱟᱜ ᱵᱟᱭ ᱡᱚᱢ ᱥᱟᱱᱟᱧ ᱠᱟᱱᱟ ᱤᱧ ᱫᱚ, ᱟᱨ ᱤᱧ ᱵᱟᱝ ᱡᱚᱢ ᱥᱟᱱᱟᱧ ᱠᱟᱱ ᱛᱮ ᱚᱲᱟᱜ ᱦᱚᱲ ᱦᱚᱸ ᱵᱟᱹᱧ ᱩᱛᱩ ᱟᱠᱚ ᱠᱟᱱᱟ᱾ ᱢᱟᱱᱮ ᱩᱛᱩ ᱫᱚᱧ ᱩᱛᱩ ᱟᱠᱟᱫᱼᱟ, ᱢᱤᱫᱴᱟᱝ ᱫᱚᱧ ᱩᱛᱩ ᱟᱠᱟᱫᱼᱟ ᱯᱷᱩᱞᱚ ᱠᱚᱯᱤ ᱟᱨ ᱵᱤᱞᱟᱹᱛᱤ ᱠᱚ ᱟᱹᱲᱩ ᱠᱚ᱾ ᱛᱚ ᱵᱷᱩᱡᱟ ᱵᱷᱩᱡᱤ ᱫᱚ ᱵᱟᱹᱧ ᱠᱚᱨᱟᱣ ᱟᱠᱟᱫᱼᱟ, ᱚᱱᱟᱧ ᱞᱟᱹᱭᱮᱫᱼᱟ ᱛᱤᱠᱤᱭᱟᱜ ᱠᱚ ᱨᱟᱯᱟᱜᱟᱜ ᱠᱚ ᱡᱚᱢ ᱥᱟᱱᱟᱧ ᱠᱟᱱᱟ ᱥᱮ, ᱛᱚ ᱚᱲᱟᱜ ᱦᱚᱲ ᱦᱚᱸ ᱚᱱᱟᱜᱤᱧ ᱡᱚᱢ ᱦᱚᱪᱚ ᱠᱚᱣᱟ᱾ ᱛᱚ ᱱᱟᱦᱟᱜ ᱱᱚᱜᱼᱚᱭ ᱛᱚ ᱱᱟᱦᱟᱜ ᱱᱚᱜᱼᱚᱭ ᱟᱹᱲᱩᱧ ᱨᱟᱯᱟᱜᱟ ᱟᱨ ᱢᱤᱫᱴᱮᱡ ᱱᱟᱦᱟᱜ ᱵᱟᱵᱟ ᱵᱟᱪᱷᱟ ᱫᱚ ᱵᱮᱸᱜᱟᱲᱤᱧ ᱨᱟᱯᱟᱜᱟ ᱟᱨ ᱵᱤᱞᱟᱹᱛᱤ ᱢᱤᱫᱴᱟᱝ ᱜᱟᱱᱤᱧ ᱨᱟᱯᱟᱜ ᱞᱮᱠᱷᱟᱱ ᱥᱤᱯᱤᱭᱟᱛᱮ ᱡᱚᱢ, ᱟᱢᱲᱟ ᱵᱤᱞᱤ ᱠᱚ ᱡᱚᱢ ᱥᱟᱱᱟᱧ ᱠᱟᱱᱟ᱾ ᱢᱚᱪᱟ ᱠᱚ ᱟᱹᱰᱤ ᱵᱟᱝ ᱴᱷᱤᱠ ᱤᱧ ᱵᱩᱡᱷᱟᱹᱣᱟ, ᱠᱷᱟᱹᱞᱤ ᱦᱟᱲᱦᱟᱫ ᱦᱟᱲᱦᱟᱫ ᱠᱟᱛᱮ ᱪᱮᱫ ᱠᱚᱪᱚᱝ ᱡᱚᱢ ᱥᱟᱱᱟᱧ ᱠᱟᱱᱟ᱾ ᱢᱟᱱᱮ ᱴᱷᱚᱱᱰᱟ ᱛᱮ ᱩᱱᱟᱹᱜ ᱵᱟᱝ ᱴᱷᱤᱠ ᱤᱧ ᱵᱩᱡᱷᱟᱹᱣᱮᱫᱼᱟ᱾ ᱱᱚᱰᱮ ᱢᱮᱱᱟᱜ ᱜᱮ ᱛᱟᱵᱚᱱᱟ ᱵᱮᱸᱜᱟᱲ, ᱢᱤᱫᱴᱟᱝ ᱵᱮᱸᱜᱟᱲ ᱤᱫᱤ ᱦᱩᱭᱩᱜᱼᱟ ᱨᱟᱯᱟᱜ ᱪᱤᱠᱟ᱾ ᱚᱱᱟ ᱫᱚ ᱪᱮᱫ ᱠᱟᱱ ᱜᱮᱪᱚᱝ, ᱱᱚᱣᱟ ᱫᱚ ᱵᱟᱝᱟ, ᱟᱨ ᱢᱤᱫᱴᱟᱝ᱾ ᱱᱩᱭ ᱫᱚ ᱪᱤᱠᱟᱱ ᱜᱮᱪᱚᱝ, ᱱᱩᱭ ᱵᱮᱸᱜᱟᱲ ᱫᱚ ᱵᱟᱝᱟ, ᱱᱩᱭ ᱵᱮᱸᱜᱟᱲ ᱵᱚᱱ ᱨᱟᱯᱟᱜᱮᱭᱟ᱾ ᱛᱚ ᱟᱹᱛᱩ ᱫᱤᱥᱚᱢ ᱨᱮᱱ ᱜᱤᱫᱽᱨᱟᱹ ᱫᱚ ᱧᱮᱞ ᱠᱚᱯᱮ, ᱵᱩᱥᱩᱵ ᱨᱮ ᱱᱚᱜᱼᱚ ᱱᱚᱝᱠᱟ ᱠᱚ ᱫᱚᱱ ᱵᱟᱲᱟᱭᱟ᱾ ᱟᱯᱮ ᱠᱚᱨᱮᱱ ᱜᱤᱫᱽᱨᱟᱹ ᱡᱟᱦᱟᱸᱭ ᱠᱚ ᱥᱚᱦᱚᱨ ᱵᱟᱡᱟᱨ ᱨᱮ ᱢᱮᱱᱟᱜ ᱯᱮᱭᱟ, ᱩᱱᱠᱩ ᱫᱚ ᱯᱟᱨᱠ ᱨᱮ, ᱟᱨ ᱟᱞᱮ ᱨᱮᱱ ᱜᱤᱫᱽᱨᱟᱹ ᱫᱚ ᱵᱩᱥᱩᱵ ᱜᱟᱫᱟ ᱨᱮᱠᱚ ᱢᱚᱡᱟ ᱢᱚᱥᱛᱤᱭᱟ᱾ ᱪᱤᱞᱤ ᱠᱟᱱᱟᱭ? ᱵᱷᱤᱰᱤ ᱠᱟᱱᱟᱭ᱾ ᱵᱟᱞᱮᱭᱟ ᱠᱤᱭᱩᱴ ᱠᱤᱭᱩᱴ ᱠᱤᱱ᱾ ᱟᱡ ᱟᱭᱳ ᱴᱷᱮᱱ ᱪᱟᱞᱟᱜᱼᱟᱭ᱾ ᱯᱩᱨᱟᱹ ᱢᱚᱡᱟᱭ ᱠᱷᱮᱞ ᱡᱚᱝ ᱠᱟᱱᱟ ᱱᱚᱰᱮ᱾ ᱜᱷᱚᱞᱴᱟᱜ ᱠᱟᱱᱟᱭ, ᱪᱤᱠᱟᱹᱜ ᱠᱟᱱᱟᱭ, ᱟᱵᱮᱱᱟᱜ ᱥᱤᱠᱤᱲᱚᱜ ᱠᱟᱱᱟᱭ ᱱᱟ᱾ ᱦᱮᱨᱳᱭᱤᱱᱮ ᱵᱮᱱᱟᱜ ᱠᱟᱱᱟᱭ᱾ ᱰᱤᱜᱽ ᱵᱟᱹᱡᱤ ᱞᱟᱹᱜᱤᱫ ᱱᱟ? ᱮ ᱱᱟᱣᱟ ᱱᱟ, ᱤᱱᱟᱹ, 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 ᱤᱱᱟᱹ᱾ ᱮᱭ᱾ ᱛᱚᱯᱟᱜ ᱪᱟᱵᱟᱜ ᱠᱟᱱᱟ᱾ ᱟᱨ ᱱᱤᱛᱚᱜ ᱫᱚ ᱟᱹᱭᱩᱵ ᱵᱮᱲᱟ ᱠᱟᱱᱟ, ᱛᱚ ᱫᱤᱱᱟᱹ ᱵᱮᱲᱟ ᱡᱟᱦᱟᱸ ᱦᱩᱲᱩᱧ ᱦᱮᱰᱮᱡ ᱞᱮᱫ ᱛᱟᱦᱮᱱ, ᱚᱱᱟ ᱦᱩᱲᱩ ᱜᱮ ᱱᱤᱛᱚᱜ ᱫᱚᱧ ᱛᱤᱠᱤᱭ ᱛᱟᱵᱚᱱᱟ᱾ ᱛᱚ ᱤᱧ ᱴᱷᱮᱱ ᱡᱟᱞᱤ ᱪᱟᱹᱴᱩ ᱢᱮᱱᱟᱜᱼᱟ, ᱚᱱᱟ ᱛᱮᱜᱮ ᱪᱷᱟᱹᱱᱤᱭᱮᱫ ᱟᱹᱧ ᱟᱨ ᱚᱱᱟ ᱦᱮᱰᱮᱡ ᱞᱟᱹᱜᱤᱫ ᱤᱧ ᱨᱮᱰᱤᱭᱮᱫᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱨᱟᱢᱵᱽᱲᱟ ᱟᱨ ᱟᱫᱽᱣᱟ ᱪᱟᱣᱞᱮ᱾ ᱛᱚ ᱱᱚᱣᱟ ᱜᱮ ᱜᱨᱟᱭᱱᱰᱤᱝ ᱟᱵᱚᱱ, ᱡᱮᱦᱮᱛᱩ ᱜᱟᱯᱟ ᱱᱟᱦᱟᱜ ᱵᱚᱱ ᱵᱮᱱᱟᱣᱟ ᱟᱵᱚ ᱥᱟᱥᱟᱝ ᱥᱟᱠᱟᱢ ᱯᱤᱴᱷᱟᱹ᱾ ᱛᱚ ᱱᱚᱜᱼᱚᱭ ᱧᱤᱫᱟᱹ ᱨᱮ ᱜᱨᱟᱭᱱᱰᱤᱝ ᱠᱟᱜ ᱟᱹᱧ ᱟᱨ ᱯᱩᱨᱟᱹ ᱚᱱᱟᱨᱮ ᱵᱩᱞᱩᱝ ᱠᱟᱹᱡ ᱤᱧ ᱞᱟᱜᱟᱣᱟᱜᱼᱟ᱾ ᱥᱤᱛᱩᱝ ᱫᱤᱱ ᱦᱩᱭ ᱠᱚᱜ ᱠᱷᱟᱱ ᱵᱩᱞᱩᱝ ᱞᱟᱜᱟᱣᱟᱜ ᱠᱷᱟᱱ ᱟᱹᱰᱤ ᱡᱳᱨ ᱠᱷᱚᱴᱟᱜᱼᱟ, ᱚᱱᱟ ᱪᱤᱠᱟᱹ ᱵᱟᱠᱚ ᱞᱟᱜᱟᱣᱟ᱾ ᱛᱚ ᱱᱚᱣᱟ ᱫᱚ ᱨᱟᱵᱟᱝ ᱫᱤᱱ ᱠᱟᱱᱟ, ᱚᱱᱟ ᱪᱤᱠᱟᱹ ᱢᱟᱲᱟᱝ ᱨᱮᱜᱮ ᱵᱩᱞᱩᱝ ᱤᱧ ᱞᱟᱜᱟᱜᱼᱟ᱾ ᱟᱨ ᱢᱤᱫᱴᱟᱝ ᱰᱤᱨᱮᱠᱥᱚᱱ ᱛᱮᱜᱮ ᱯᱷᱮᱸᱴᱟᱣ ᱠᱮᱜ ᱟᱹᱧ᱾ ᱯᱷᱮᱸᱴᱟᱣ ᱛᱮ ᱱᱚᱣᱟ ᱫᱚ ᱫᱟᱯᱟᱞ ᱟᱛᱮᱧ ᱫᱚᱦᱚ ᱠᱟᱜᱼᱟ, ᱟᱨ ᱜᱟᱯᱟ ᱥᱮᱛᱟᱜ ᱞᱮᱱᱠᱷᱟᱱ ᱱᱚᱣᱟ ᱵᱮᱱᱟᱣᱟᱹᱧ᱾ ᱛᱚ ᱢᱤᱫᱴᱟᱝ ᱰᱤᱨᱮᱠᱥᱚᱱ ᱛᱮ ᱱᱚᱜᱼᱚᱭ ᱯᱷᱮᱸᱴᱟᱣ ᱤᱧ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱫᱚᱥᱟᱨ ᱦᱤᱞᱳᱜ ᱥᱮᱛᱟᱜ ᱫᱚ ᱵᱟᱫᱟᱢᱤᱧ ᱟᱛᱟᱭᱮᱜᱼᱟ, ᱡᱮᱦᱮᱛᱩ ᱟᱵᱚ ᱴᱷᱮᱱ ᱱᱟᱹᱰᱤᱭᱟᱹ ᱵᱟᱹᱪᱩᱜᱼᱟ ᱟᱨ ᱟᱵᱚ ᱫᱚ ᱡᱩᱜᱟᱹᱰᱩ ᱜᱮᱭᱟᱵᱚᱱ, ᱡᱟᱦᱟᱸ ᱢᱮᱱᱟᱜᱼᱟ ᱚᱱᱟ ᱛᱮᱦᱚᱸ ᱵᱚᱱ ᱵᱮᱱᱟᱣ ᱫᱟᱲᱮᱭᱟᱜ ᱜᱮᱭᱟ᱾ ᱛᱚ ᱧᱮᱞ ᱫᱟᱲᱮᱭᱟᱜ ᱠᱟᱱᱟ ᱯᱮ, ᱚᱱᱟ ᱵᱟᱫᱟᱢ ᱟᱛᱟ ᱟᱛᱮ ᱪᱚᱠᱟᱜ ᱪᱮᱫ ᱞᱮᱠᱟ ᱪᱷᱟᱰᱟᱜ ᱠᱟᱱᱟ᱾ ᱛᱚ ᱤᱥᱤᱱᱮᱱ ᱛᱟᱵᱚᱱᱟ᱾ ᱛᱚ ᱟᱬᱜᱚ ᱟᱛᱮ ᱱᱚᱣᱟ ᱨᱮᱱᱟᱜ ᱡᱷᱚᱛᱚ ᱪᱚᱠᱟᱜ ᱜᱮᱵᱚᱱ ᱪᱷᱟᱰᱟᱣ ᱞᱮᱜᱮ᱾ ᱟᱨ ᱱᱚᱜᱼᱚ ᱱᱚᱝᱠᱟ ᱯᱩᱨᱟᱹ ᱛᱤᱨᱢᱤᱫ ᱛᱤᱨᱢᱤᱫ ᱛᱮ ᱪᱚᱠᱟᱜ ᱤᱧ ᱪᱷᱟᱰᱟᱣ ᱪᱟᱵᱟ ᱠᱮᱜᱼᱟ, ᱟᱹᱰᱤ ᱪᱮᱦᱨᱟ ᱪᱷᱟᱰᱟᱜ ᱠᱟᱱᱟ᱾ ᱟᱨ ᱤᱱᱟᱹ ᱯᱚᱨᱮ ᱫᱚ ᱚᱱᱟ ᱵᱟᱫᱟᱢ ᱠᱚᱫᱚ ᱠᱟᱹᱴᱤᱡ ᱤᱧ ᱦᱩᱲᱩᱝ ᱧᱚᱜ ᱠᱮᱜᱼᱟ, ᱤᱱᱟᱹ ᱠᱷᱟᱱ ᱜᱩᱸᱰᱟᱹ ᱧᱚᱜᱚᱜ ᱛᱟᱵᱚᱱᱟ, ᱯᱩᱨᱟᱹ ᱮᱢ ᱞᱟᱹᱜᱤᱫ ᱵᱮᱥ ᱜᱟᱱᱚᱜᱼᱟ᱾ ᱛᱚ ᱦᱩᱲᱩᱝ ᱵᱟᱲᱟ ᱦᱩᱭ ᱟᱛᱮ ᱚᱱᱟ ᱵᱟᱫᱟᱢ ᱯᱩᱨᱟᱹ ᱵᱮᱱᱟᱣ ᱞᱟᱹᱜᱤᱫ ᱛᱮ ᱚᱱᱟ ᱛᱟᱣᱟ ᱨᱮ ᱠᱟᱹᱴᱤᱡ ᱪᱩᱞᱩᱝ ᱜᱩᱲ, ᱚᱱᱟ ᱠᱟᱹᱡ ᱞᱚᱞᱚ ᱧᱚᱜ ᱠᱮᱫ, ᱯᱟᱜᱚ ᱵᱮᱱᱟᱣ ᱠᱮᱫ ᱜᱩᱲ ᱨᱮᱱᱟᱜ, ᱟᱨ ᱚᱱᱟ ᱨᱮᱜᱮ ᱵᱟᱫᱟᱢ ᱮᱢ ᱟᱛᱮ ᱯᱩᱨᱟᱹ ᱵᱮᱱᱟᱣ ᱠᱮᱫ᱾ ᱱᱚᱜᱼᱚᱭ ᱱᱟᱦᱟᱜ ᱟᱨ ᱤᱱᱟᱹ ᱯᱚᱨᱮ ᱫᱚ ᱥᱟᱥᱟᱝ ᱥᱟᱠᱟᱢ ᱟᱹᱰᱤ ᱰᱷᱟᱞᱠᱟ ᱰᱷᱟᱞᱠᱟ ᱜᱮ ᱛᱟᱦᱮᱱ, ᱛᱚ ᱩᱱᱟᱹᱜ ᱥᱮᱬᱟ ᱥᱟᱠᱟᱢ ᱨᱮ ᱯᱤᱴᱷᱟᱹ ᱵᱟᱵᱚ ᱵᱮᱱᱟᱣᱟ᱾ ᱠᱚᱢ, ᱚᱱᱟ ᱪᱤᱠᱟᱹᱧ ᱜᱮᱫ ᱠᱷᱟᱹᱰᱤᱡ ᱠᱮᱜᱼᱟ ᱚᱱᱟ ᱵᱟᱨᱭᱟ ᱛᱟᱞᱟ ᱛᱟᱞᱟᱛᱮ, ᱤᱱᱟᱹ ᱠᱷᱟᱱ ᱫᱚ ᱟᱹᱰᱤ ᱪᱮᱦᱨᱟ ᱥᱟᱭᱤᱡᱽ ᱨᱮᱱᱟᱜ ᱦᱩᱭᱩᱜ ᱛᱟᱵᱚᱱᱟ, ᱯᱤᱴᱷᱟᱹ ᱵᱮᱱᱟᱣ ᱜᱟᱱᱚᱜᱼᱟ᱾ ᱛᱚ ᱱᱚᱜᱼᱚᱭ ᱛᱟᱞᱟ ᱛᱟᱞᱟ ᱛᱤᱧ ᱜᱮᱫ ᱠᱷᱟᱹᱰᱤᱡ ᱠᱮᱜᱼᱟ᱾ ᱟᱨ ᱚᱱᱟ ᱨᱮᱜᱮ ᱦᱚᱞᱟ ᱡᱟᱦᱟᱸᱧ ᱤᱭᱟᱹ ᱞᱮᱫᱟ, ᱚᱱᱟᱛᱤᱧ ᱵᱮᱱᱟᱣᱟ᱾ ᱟᱨ ᱱᱚᱜᱼᱚᱭ ᱛᱚ ᱤᱰᱞᱤ ᱪᱷᱟᱸᱪᱚ, ᱚᱱᱟ ᱨᱮᱜᱮ ᱱᱟᱦᱟᱜ ᱫᱟᱜ ᱵᱚᱱ ᱞᱚᱞᱚᱭᱮᱜᱼᱟ ᱟᱨ ᱚᱱᱟ ᱨᱮᱜᱮ ᱵᱚᱱ ᱵᱮᱱᱟᱣᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱚᱞᱟ ᱨᱤᱧ ᱫᱚᱦᱚ ᱞᱮᱫ ᱛᱟᱦᱮᱱ ᱟᱨ ᱛᱤᱱᱟᱹᱜ ᱪᱮᱦᱨᱟ ᱤᱭᱟᱹ ᱟᱠᱟᱱᱟ, ᱱᱚᱣᱟ ᱫᱚ ᱵᱟᱝ ᱞᱮᱜᱼᱟ᱾ ᱟᱨ ᱱᱚᱝᱠᱟ ᱡᱩᱫᱤ ᱢᱟᱱᱮ ᱰᱟᱭᱨᱮᱠᱴ ᱛᱮᱦᱮᱧ ᱜᱮ ᱜᱨᱟᱭᱱᱰᱤᱝ ᱠᱮᱜᱼᱟᱢ ᱟᱨᱮᱢ ᱵᱮᱱᱟᱣᱟ, ᱛᱚ ᱞᱮᱜᱼᱟ, ᱚᱱᱟ ᱫᱚ ᱥᱟᱠᱟᱢ ᱠᱷᱚᱱᱟᱜ ᱞᱮ ᱩᱰᱩᱠᱚᱜᱼᱟ᱾ ᱛᱚ ᱚᱱᱟ ᱪᱤᱠᱟᱹ ᱱᱚᱜᱼᱚᱭ ᱧᱮᱞᱚᱜ ᱠᱟᱱᱟ, ᱫᱟᱜ ᱠᱟᱹᱡ ᱪᱩᱞᱩᱝ ᱱᱚᱣᱟ ᱞᱟᱹᱜᱤᱫ ᱤᱧ ᱞᱟᱜᱟᱣᱟᱜ ᱠᱟᱱᱟ ᱡᱮ ᱪᱷᱟᱲᱟᱣ ᱛᱟᱭᱚᱢ ᱛᱮ, ᱢᱟᱱᱮ ᱤᱥᱤᱱ ᱦᱩᱭ ᱠᱟᱛᱮ ᱯᱤᱴᱷᱟᱹᱴᱟ ᱛᱟᱭᱚᱢ ᱛᱮ ᱟᱹᱰᱤ ᱪᱮᱦᱨᱟ ᱪᱷᱟᱲᱟᱜᱼᱟ᱾ ᱛᱚ ᱚᱱᱟ ᱵᱮᱴᱚᱨ ᱡᱟᱦᱟᱸ ᱵᱮᱱᱟᱣ ᱞᱮᱫ ᱛᱟᱦᱮᱱᱤᱧ ᱢᱟᱲᱟᱝ ᱦᱤᱞᱳᱜ ᱨᱮ, ᱚᱱᱟ ᱜᱮ ᱱᱚᱜᱼᱚᱭ ᱤᱧ ᱮᱢᱮᱜᱼᱟ᱾ ᱟᱨ ᱛᱤ ᱛᱮ ᱟᱹᱰᱤ ᱪᱮᱦᱨᱟ ᱠᱟᱹᱡ ᱯᱟᱥᱱᱟᱣ ᱦᱩᱭᱩᱜᱼᱟ, ᱡᱟᱦᱟᱸ ᱞᱮᱠᱟ ᱥᱟᱠᱟᱢ ᱪᱟᱲᱯᱟ ᱯᱤᱴᱷᱟᱹ ᱵᱚᱱ ᱵᱮᱱᱟᱣᱟ ᱚᱱᱠᱟ ᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟᱧ ᱯᱟᱥᱱᱟᱣᱮᱜᱼᱟ᱾ ᱟᱨ ᱚᱱᱟ ᱛᱟᱞᱟ ᱛᱟᱞᱟ ᱛᱮᱫᱚ ᱡᱟᱦᱟᱸ ᱚᱱᱟ ᱵᱟᱫᱟᱢ ᱨᱮᱱᱟᱜ ᱯᱩᱨᱚᱧ ᱵᱮᱱᱟᱣ ᱞᱮᱜᱼᱟ, ᱚᱱᱟ ᱯᱩᱨᱚ ᱜᱤᱧ ᱮᱢᱟᱦᱟᱜ ᱠᱟᱱᱟ᱾ ᱟᱨ ᱟᱹᱰᱤ ᱪᱮᱦᱨᱟ ᱫᱚ ᱚᱱᱟ ᱞᱟᱹᱴᱩᱢ ᱜᱚᱫ ᱠᱟᱜ ᱠᱷᱟᱱ ᱜᱮ ᱚᱱᱟ ᱫᱚ ᱞᱟᱴᱷᱟᱭᱮᱱᱟ᱾ ᱟᱨ ᱦᱩᱭᱮᱱ ᱛᱟᱵᱚᱱᱟ ᱨᱮᱰᱤ, ᱯᱩᱨᱟᱹ ᱥᱤᱞ ᱮᱱᱟ᱾ ᱯᱩᱨᱟᱹ ᱧᱮᱞ ᱫᱟᱲᱮᱭᱟᱜ ᱠᱟᱱᱟ ᱯᱮ, ᱚᱠᱟ ᱥᱮᱱ ᱦᱚᱸ ᱞᱮ ᱦᱚᱸ ᱵᱟᱭ ᱞᱮᱜ ᱠᱟᱱᱟ ᱱᱚᱣᱟ ᱦᱚᱞᱚᱝ, ᱵᱟᱠᱷᱟᱱ ᱫᱚ ᱱᱚᱝᱠᱟ ᱫᱚ ᱞᱮᱜ ᱜᱮᱭᱟ᱾ ᱛᱚ ᱚᱱᱟ ᱯᱟᱨᱯᱷᱮᱠᱴ ᱵᱮᱴᱚᱨ ᱵᱮᱱᱟᱣ ᱟᱠᱟᱱ ᱠᱷᱟᱹᱛᱤᱨ ᱵᱟᱝ ᱞᱮᱜ ᱠᱟᱱᱟ᱾ ᱱᱚᱝᱠᱟ ᱜᱮ ᱡᱷᱚᱛᱚ ᱯᱤᱴᱷᱟᱹᱧ ᱵᱮᱱᱟᱣ ᱠᱮᱜᱼᱟ ᱟᱨ ᱚᱱᱟ ᱤᱰᱞᱤ ᱪᱷᱟᱸᱪᱚ ᱨᱤᱧ ᱫᱚᱦᱚ ᱡᱟᱣᱨᱟ ᱠᱮᱫ ᱛᱮ ᱚᱱᱟ ᱫᱚ ᱵᱷᱟᱯᱚᱜ ᱞᱟᱹᱜᱤᱫ ᱛᱮ ᱚᱱᱟ ᱫᱟᱜ ᱡᱟᱦᱟᱸ ᱢᱟᱲᱟᱝ ᱨᱤᱧ ᱞᱚᱞᱚ ᱟᱠᱟᱫ ᱛᱟᱦᱮᱱ, ᱚᱱᱟ ᱞᱚᱞᱚ ᱫᱟᱜ ᱨᱮᱜᱮ ᱱᱟᱦᱟᱜ ᱤᱧ ᱵᱟᱹᱭᱥᱟᱹᱣ ᱠᱮᱜᱼᱟ᱾ ᱟᱫᱚ ᱟᱨᱤᱧ ᱰᱷᱟᱠᱚᱱ ᱠᱟᱜ ᱛᱟᱵᱚᱱᱟ᱾ ᱤᱱᱟᱹ ᱠᱷᱟᱱ ᱫᱚ ᱵᱮᱥ ᱜᱚᱴᱟ ᱯᱟᱥᱴᱟ ᱛᱮ ᱵᱷᱟᱯᱮ ᱧᱟᱢᱟᱭ ᱟᱨ ᱤᱥᱤᱱᱚᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ